ᱢᱟᱱᱟᱣᱟ, ᱢᱮᱱᱠᱷᱟᱱ ᱚᱱᱟ ᱦᱮᱞᱢᱮᱴ ᱨᱮ ᱡᱟᱦᱟᱸᱭ ᱜᱮᱠᱚ ᱥᱮᱴᱮᱨ ᱞᱮᱱᱟ, ᱩᱱᱠᱩ ᱵᱷᱟᱹᱨᱤ ᱜᱮ ᱚᱱᱟ ᱫᱚ ᱛᱟᱦᱮᱸᱭᱮᱱᱟ᱾ ᱛᱟᱭᱚᱢ ᱛᱮ ᱩᱱᱤ ᱵᱟᱹᱲᱤᱡ ᱮᱱ ᱠᱷᱟᱱ ᱵᱟᱹᱭ ᱵᱟᱹᱭ ᱛᱮ ᱟᱫᱚ ᱟᱨᱦᱚᱸ ᱛᱷᱩᱠᱩᱢ ᱮᱱᱟ᱾ ᱤᱱᱟᱹ ᱠᱟᱛᱮ ᱵᱟᱹᱭ ᱵᱟᱹᱭ ᱛᱮ ᱚᱠᱛᱮ ᱯᱟᱨᱚᱢ ᱤᱫᱤᱭᱮᱱᱟ᱾ ᱚᱱᱠᱟ ᱞᱮᱠᱟᱨᱮ ᱥᱟᱱᱛᱟᱞ ᱯᱟᱨᱜᱟᱱᱟ ᱨᱮᱭᱟᱜ ᱫᱚᱠᱠᱷᱤᱱ ᱱᱟᱠᱷᱟ, ᱚᱠᱟ ᱫᱚ ᱡᱟᱢᱛᱟᱲᱟ ᱡᱮᱞᱟ ᱠᱚ ᱢᱮᱛᱟᱜᱼᱟ, ᱚᱱᱛᱮ ᱠᱷᱚᱱ ᱟᱨᱦᱚᱸ ᱵᱟᱹᱭ ᱵᱟᱹᱭ ᱛᱮ ᱚᱞ ᱪᱤᱠᱤ ᱵᱚᱞᱚ ᱦᱮᱡ ᱮᱱᱟ᱾ ᱟᱨ 1992 ᱥᱟᱞ ᱨᱮ ᱵᱟᱸᱠᱩᱲᱟ ᱡᱮᱞᱟ ᱠᱷᱚᱱ ᱢᱤᱫ ᱵᱟᱨ ᱠᱚᱲᱟ ᱠᱩᱲᱤ ᱠᱚ ᱦᱮᱡ ᱞᱮᱱᱟ ᱡᱟᱢᱛᱟᱲᱟ ᱛᱮ, ᱟᱨ ᱩᱱᱠᱩ ᱜᱮ ᱚᱱᱟ ᱯᱨᱚᱪᱟᱨ ᱯᱨᱚᱥᱟᱨ ᱞᱟᱹᱜᱤᱫ ᱢᱤᱫᱴᱮᱱ ᱡᱟᱢᱛᱟᱲᱟ ᱨᱮ ᱥᱠᱩᱞ ᱢᱮᱱᱟᱜᱼᱟ, ᱚᱱᱟ ᱨᱮᱭᱟᱜ ᱧᱩᱛᱩᱢ ᱫᱚ ᱠᱟᱱᱟ JBC +2 school, ᱱᱤᱛ ᱦᱚᱸ ᱢᱮᱱᱟᱜ ᱜᱮᱭᱟ᱾ ᱚᱸᱰᱮ ᱠᱚ ᱦᱮᱡ ᱞᱮᱱᱟ, ᱚᱸᱰᱮ ᱯᱟᱨᱢᱤᱥᱚᱱ ᱠᱚ ᱦᱟᱛᱟᱣ ᱠᱮᱫᱟ, ᱟᱨ ᱜᱤᱫᱽᱨᱟᱹ ᱠᱚ ᱚᱸᱰᱮ ᱚᱞᱚᱜ ᱜᱤᱫᱽᱨᱟᱹ ᱛᱟᱞᱟᱨᱮ ᱚᱱᱟ ᱪᱤᱠᱤ, ᱚᱞ ᱪᱤᱠᱤ, ᱚᱱᱟ ᱵᱳᱨᱰ ᱨᱮᱠᱚ ᱚᱞᱟᱫ ᱠᱚᱣᱟ᱾ ᱚᱱᱟ ᱧᱮᱞᱛᱮ ᱚᱸᱰᱮᱱ ᱠᱚ ᱢᱟᱦᱟᱥᱚᱭ ᱟᱹᱰᱤ ᱟᱸᱴ ᱠᱚ ᱦᱟᱦᱟᱲᱟᱭᱮᱱᱟ, ᱟᱹᱰᱤ ᱠᱚ ᱥᱟᱨᱦᱟᱣ ᱠᱮᱫᱟ᱾ ᱤᱱᱟᱹ ᱠᱟᱛᱮ ᱵᱟᱹᱭ ᱵᱟᱹᱭ ᱛᱮ ᱩᱱᱠᱩ ᱦᱚᱸ ᱯᱩᱛᱷᱤ ᱵᱟᱝᱛᱮ ᱩᱱᱟᱹᱜ ᱫᱚ ᱵᱟᱠᱚ ᱥᱮᱬᱟ ᱫᱟᱲᱮᱭᱟᱫᱟ᱾ ᱮᱱ ᱨᱮᱦᱚᱸ ᱵᱟᱹᱭ ᱵᱟᱹᱭ ᱛᱮ ᱦᱟᱯᱮ ᱤᱫᱤᱭᱮᱱᱟ᱾ ᱢᱮᱱᱠᱷᱟᱱ 1998-99 ᱥᱟᱞ ᱨᱮ ᱟᱨᱦᱚᱸ ᱡᱟᱢᱛᱟᱲᱟ ᱡᱮᱞᱟ ᱨᱮ ᱢᱤᱫᱴᱮᱱ ᱥᱚᱝᱜᱚᱴᱷᱚᱱ ᱵᱮᱨᱮᱫ ᱮᱱᱟ, ᱢᱤᱫᱴᱮᱱ ᱚᱨᱜᱟᱱᱟᱭᱡᱮᱥᱚᱱ ᱵᱟᱸᱫᱷᱟᱣ ᱮᱱᱟ, ᱚᱱᱟ ᱫᱚ ᱛᱟᱦᱮᱸ ᱠᱟᱱᱟ ᱟᱥᱮᱠᱟ᱾ ᱟᱥᱮᱠᱟ ᱵᱮᱨᱮᱫ ᱮᱱ ᱠᱷᱟᱱ ᱚᱱᱟ ᱟᱥᱮᱠᱟ ᱜᱟᱶᱛᱟ ᱡᱟᱢᱛᱟᱲᱟ ᱡᱤᱞᱟᱹ ᱨᱮ ᱚᱞ ᱪᱤᱠᱤ ᱡᱚ ᱵᱟᱦᱟ ᱞᱟᱹᱜᱤᱫ ᱟᱹᱰᱤ ᱟᱸᱴᱮ ᱠᱟᱹᱢᱤ ᱠᱮᱫᱟ, ᱟᱹᱰᱤ ᱟᱸᱴᱮ ᱠᱩᱨᱩᱢᱩᱴᱩ ᱠᱮᱫᱟ, ᱯᱩᱛᱷᱤ ᱠᱚᱭ ᱯᱟᱨᱥᱟᱞ ᱠᱮᱫᱟ᱾ ᱟᱨ ᱚᱱᱠᱟ ᱞᱮᱠᱟᱛᱮ ᱚᱸᱰᱮᱱ ᱠᱚ ᱥᱟᱭ ᱥᱟᱭ ᱠᱚᱲᱟ ᱠᱚ, ᱯᱟᱹᱴᱷᱩᱣᱟᱹ ᱜᱤᱫᱽᱨᱟᱹ ᱠᱚ ᱚᱞ ᱪᱤᱠᱤ ᱠᱚ ᱪᱮᱫ ᱟᱱᱟ᱾ ᱢᱮᱱᱠᱷᱟᱱ 7-8 ᱥᱟᱞ ᱚᱱᱟ ᱪᱮᱪᱮᱫ ᱛᱮᱜᱮ ᱠᱚ ᱛᱟᱦᱮᱸᱭᱮᱱᱟ, ᱟᱭᱢᱟ ᱠᱚ ᱪᱮᱫ ᱠᱮᱫᱟ᱾ ᱟᱨ ᱚᱱᱠᱟ ᱞᱮᱠᱟᱨᱮ ᱟᱨᱦᱚᱸ ᱛᱟᱭᱚᱢ ᱛᱮ ᱪᱮᱫ ᱠᱟᱱ ᱛᱮᱪᱚ ᱚᱱᱟ ᱫᱚ ᱵᱚᱱᱫᱚᱭᱮᱱᱟ᱾ ᱟᱨ ᱤᱱᱟᱹ ᱠᱟᱛᱮ ᱟᱭᱥᱮᱠ ᱚᱱᱟ ᱨᱮᱭᱟᱜ ᱡᱟᱭᱜᱟ ᱫᱚ ᱦᱟᱛᱟᱣ ᱠᱮᱫᱟ, ᱟᱭᱥᱮᱠ ᱟᱨᱦᱚᱸ ᱠᱷᱩᱞᱟᱹᱣᱮᱱᱟ, All India Santali Education Council᱾ ᱚᱱᱟ ᱫᱚ ᱱᱤᱛ ᱦᱚᱸ ᱪᱟᱞᱟᱜ ᱠᱟᱱ ᱜᱮᱭᱟ᱾ ᱟᱨ ᱚᱱᱟ ᱠᱷᱚᱱ ᱟᱹᱰᱤ ᱜᱟᱱ ᱜᱤᱫᱽᱨᱟᱹ ᱱᱤᱛ ᱦᱚᱸ ᱪᱮᱪᱮᱫ ᱛᱮᱜᱮ ᱢᱮᱱᱟᱜ ᱠᱚᱣᱟ᱾ ᱟᱨ ᱪᱮᱫ ᱮᱫ ᱠᱟᱱ ᱜᱮᱭᱟ ᱠᱚ, ᱞᱟᱹᱜᱩ ᱜᱮ ᱢᱮᱱᱟᱜᱼᱟ᱾ ᱟᱨ ᱚᱱᱠᱟ ᱞᱮᱠᱟᱨᱮ ᱛᱤᱨᱮ ᱟᱥᱮᱠᱟ ᱪᱟᱞᱟᱜ ᱠᱟᱱ ᱛᱟᱦᱮᱱᱟ ᱡᱟᱢᱛᱟᱲᱟ ᱡᱮᱞᱟ ᱨᱮ, ᱛᱚᱵᱮ ᱜᱚᱰᱰᱟ ᱡᱮᱞᱟ ᱠᱷᱚᱡ ᱢᱤᱫᱴᱮᱱ ᱜᱟᱹᱠᱷᱩᱲ ᱢᱟᱦᱟᱥᱚᱭ, ᱥᱟᱶᱛᱟ ᱫᱚᱨᱚᱫᱤᱭᱟᱹ, ᱥᱟᱶᱛᱟ ᱥᱩᱥᱟᱹᱨᱤᱭᱟᱹ, ᱥᱟᱶᱦᱮᱫᱤᱭᱟᱹ ᱢᱟᱱᱪᱟᱸᱫᱽ ᱦᱟᱸᱥᱫᱟ, ᱩᱱᱤ ᱪᱤᱠᱟᱹᱛᱮᱪᱚᱭ ᱡᱳᱜᱟᱡᱳᱜᱽ ᱠᱮᱫᱟ ᱡᱟᱢᱛᱟᱲᱟ᱾ ᱟᱨ ᱚᱱᱠᱟ ᱞᱮᱠᱟᱛᱮ ᱚᱸᱰᱮ ᱡᱳᱜᱟᱡᱳᱜᱽ ᱠᱮᱫ ᱠᱷᱟᱡ ᱜᱚᱰᱰᱟ ᱨᱮᱦᱚᱸ ᱩᱱᱤ ᱜᱟᱶᱛᱟᱭ ᱵᱟᱸᱫᱷᱟᱣ ᱠᱮᱫᱟ ᱟᱨ ᱱᱚᱰᱮ ᱦᱚᱸ ᱚᱞᱪᱤᱠᱤ ᱯᱟᱥᱱᱟᱣ ᱮ ᱮᱦᱚᱵ ᱠᱮᱫᱟ᱾ ᱟᱨ ᱚᱱᱠᱟ ᱞᱮᱠᱟᱨᱮ ᱡᱟᱢᱛᱟᱲᱟ ᱡᱤᱞᱟᱹ ᱥᱮᱫ ᱠᱷᱚᱱ ᱦᱮᱡ ᱠᱟᱛᱮ ᱜᱚᱰᱰᱟ ᱥᱮᱫ ᱦᱚᱸ ᱯᱟᱥᱱᱟᱣ ᱮᱱᱟ, ᱫᱩᱢᱠᱟ ᱥᱮᱫ ᱯᱟᱥᱱᱟᱣ ᱮᱱᱟ, ᱯᱟᱹᱠᱩᱲ ᱥᱮᱫ ᱦᱚᱸ ᱯᱟᱥᱱᱟᱣ ᱮᱱᱟ᱾ ᱟᱨ ᱡᱟᱢᱛᱟᱲᱟ ᱡᱮᱞᱟ ᱨᱮ ᱩᱱ ᱡᱚᱠᱷᱚᱱ ᱠᱟᱨᱤᱵ ᱡᱟᱢᱛᱟᱲᱟ ᱡᱮᱞᱟ ᱨᱮᱜᱮ ᱠᱚᱢ ᱥᱮ ᱠᱚᱢ 21 ᱥᱮ 22 ᱴᱤ ᱥᱮᱱᱴᱟᱨ ᱛᱟᱦᱮᱸ ᱠᱟᱱᱟ ᱚᱞᱪᱤᱠᱤ ᱪᱮᱫ ᱨᱮᱭᱟᱜ᱾ ᱚᱱᱠᱟ ᱞᱮᱠᱟᱨᱮ ᱚᱸᱰᱮᱱᱟᱜ ᱫᱷᱚᱢᱚᱥ ᱛᱮ ᱱᱚᱛᱮ ᱦᱚᱸ ᱵᱟᱹᱭ ᱵᱟᱹᱭ ᱛᱮ ᱯᱟᱨᱚᱢᱮᱱᱟ, ᱦᱩᱭ ᱫᱟᱲᱮᱭᱟᱜᱼᱟ ᱥᱟᱦᱮᱵᱽᱜᱚᱸᱡᱽ ᱦᱟᱹᱵᱤᱡ ᱦᱚᱸ ᱯᱟᱨᱚᱢᱮᱱᱟ᱾ ᱚᱱᱠᱟ ᱞᱮᱠᱟᱨᱮ ᱤᱧ ᱢᱮᱱᱟ, ᱚᱞᱪᱤᱠᱤ ᱞᱟᱦᱟᱱᱛᱤ ᱨᱮ, ᱚᱞᱪᱤᱠᱤ ᱥᱮᱬᱟᱭ ᱨᱮ ᱚᱨᱜᱟᱱᱟᱭᱡᱮᱥᱚᱱ ᱥᱮ ᱜᱟᱶᱛᱟ ᱨᱮᱭᱟᱜ ᱮᱱᱮᱢ ᱫᱚ ᱠᱚᱢ ᱫᱚ ᱵᱟᱹᱱᱩᱜᱼᱟ, ᱟᱹᱰᱤ ᱛᱮᱫ ᱡᱟᱹᱥᱛᱤ ᱜᱮ ᱢᱮᱱᱟᱜᱼᱟ᱾ ᱟᱨ ᱡᱩᱫᱤ ᱱᱤᱛᱚᱜ ᱟᱵᱚ ᱚᱞᱪᱤᱠᱤ ᱥᱮᱬᱟᱭ ᱵᱚ ᱢᱮᱱᱮᱫ ᱠᱷᱟᱡ, ᱚᱞᱪᱤᱠᱤ ᱛᱮ ᱥᱟᱱᱛᱟᱲ ᱯᱟᱨᱜᱟᱱᱟ ᱜᱟᱵᱟᱣ ᱵᱚ ᱢᱮᱱᱮᱫ ᱠᱷᱟᱡ, ᱛᱚᱵᱮ ᱱᱚᱝᱠᱟ ᱜᱮ ᱥᱚᱝᱜᱚᱴᱷᱚᱱ ᱥᱮ ᱚᱨᱜᱟᱱᱟᱭᱡᱮᱥᱚᱱ ᱵᱮᱱᱟᱣ ᱦᱩᱭᱩᱜ ᱛᱟᱵᱚᱱᱟ᱾ ᱡᱚᱛᱚ ᱠᱷᱚᱱ ᱢᱟᱲᱟᱝ ᱨᱮ ᱡᱮᱞᱟ ᱥᱛᱚᱨ ᱨᱮ ᱢᱤᱫᱴᱮᱱ ᱥᱚᱝᱜᱚᱴᱷᱚᱱ ᱛᱟᱦᱮᱱᱟ, ᱟᱨ ᱩᱱᱤ ᱡᱮᱞᱟ ᱥᱛᱚᱨ ᱨᱮᱭᱟᱜ ᱥᱚᱝᱜᱚᱴᱷᱚᱱ ᱫᱚ ᱯᱨᱚᱠᱷᱚᱸᱰ ᱨᱮ ᱢᱤᱫᱴᱮᱱ ᱥᱚᱝᱜᱚᱴᱷᱚᱱ ᱮ ᱵᱮᱱᱟᱣᱟ, ᱟᱨ ᱯᱨᱚᱠᱷᱚᱸᱰ ᱨᱮᱱ ᱥᱚᱝᱜᱚᱴᱷᱚᱱ ᱫᱚ ᱯᱚᱧᱪᱟᱭᱮᱛ ᱨᱮ ᱢᱤᱫᱴᱮᱱ ᱥᱚᱝᱜᱚᱴᱷᱚᱱ ᱮ ᱵᱮᱱᱟᱣᱟ, ᱟᱨ ᱚᱱᱠᱟ ᱞᱮᱠᱟᱛᱮ ᱯᱚᱧᱪᱟᱭᱮᱛ ᱥᱛᱚᱨ ᱨᱮᱱ ᱫᱚ ᱟᱛᱳ ᱥᱛᱚᱨ ᱨᱮ ᱠᱚ ᱪᱮᱫ ᱟᱠᱚᱣᱟ᱾ ᱚᱱᱠᱟ ᱞᱮᱠᱟᱛᱮ ᱱᱚᱣᱟ ᱢᱤᱫᱴᱮᱱ ᱠᱟᱹᱲᱤ ᱛᱟᱦᱮᱱᱟ, ᱟᱨ ᱱᱚᱝᱠᱟ ᱥᱚᱝᱜᱚᱴᱷᱚᱱ ᱵᱮᱱᱟᱣ ᱞᱮᱱᱠᱷᱟᱱ ᱢᱤᱫᱴᱮᱱ ᱱᱮᱴᱣᱟᱨᱠ ᱵᱮᱱᱟᱜᱼᱟ, ᱟᱨ ᱚᱱᱟ ᱱᱮᱴᱣᱟᱨᱠ ᱛᱮ ᱠᱚ ᱡᱚᱲᱟᱣ ᱞᱮᱱᱠᱷᱟᱱ ᱟᱹᱰᱤ ᱩᱥᱟᱹᱨᱟ ᱚᱞᱪᱤᱠᱤ ᱟᱠᱷᱚᱨ ᱛᱮ ᱥᱟᱱᱛᱟᱞᱤ ᱥᱟᱶᱦᱮᱫ ᱦᱟᱨᱟ ᱵᱩᱨᱩ ᱨᱮᱭᱟᱜ ᱚᱠᱛᱚ ᱵᱚ ᱧᱟᱢ ᱫᱟᱲᱮᱭᱟᱜᱼᱟ᱾ ᱟᱨ ᱡᱩᱫᱤ ᱥᱚᱨᱠᱟᱨ ᱯᱟᱦᱴᱟ ᱥᱮᱫ ᱵᱚ ᱠᱚᱭᱚᱜ ᱠᱟᱜ ᱠᱷᱟᱡ, ᱥᱚᱨᱠᱟᱨᱟᱜ ᱟᱥᱨᱟ ᱜᱮᱵᱚ ᱛᱟᱦᱮᱱ ᱠᱷᱟᱡ, ᱛᱚᱵᱮ ᱫᱚ ᱛᱤᱥ ᱟᱱᱮᱡ ᱪᱚ ᱥᱠᱩᱞ ᱨᱮ ᱮᱦᱚᱵᱚᱜᱼᱟ, ᱚᱦᱚᱢ ᱢᱮᱱ ᱞᱮ᱾ ᱱᱤᱭᱟᱹ ᱠᱚ ᱠᱟᱛᱷᱟ ᱢᱮᱱ ᱠᱟᱛᱮ ᱜᱮ ᱢᱩᱪᱟᱹᱫ ᱮᱫᱟ᱾ ᱤᱧᱟᱹᱜ ᱠᱟᱛᱷᱟ ᱡᱚᱛᱚ ᱯᱮ ᱟᱸᱡᱚᱢ ᱠᱮᱫᱟ, ᱚᱱᱟ ᱞᱟᱹᱜᱤᱫ ᱛᱮ ᱢᱩᱪᱟᱹᱫ ᱨᱮ ᱡᱚᱛᱚ ᱠᱚ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾